ᱱᱤᱛᱚᱜ ᱵᱷᱩᱞᱟᱹᱣ ᱠᱟᱱᱟ᱾ ᱟᱨ ᱵᱟᱠᱷᱟᱱ ᱦᱚᱲ ᱠᱚ ᱧᱮᱧᱮᱞ᱾ ᱟᱹᱞᱤᱧ ᱴᱷᱤᱠ ᱡᱟᱭᱜᱟ ᱨᱮ ᱢᱮᱱᱟᱜ ᱞᱤᱧᱟ᱾ ᱵᱚᱭᱦᱟ ᱠᱚ, ᱡᱚᱦᱟᱨ ᱜᱮ᱾ ᱯᱤᱲᱟᱹᱜᱟᱹᱴᱤ ᱠᱷᱚᱱᱟᱜ ᱯᱮ ᱦᱮᱡ ᱮᱱ ᱠᱚᱢᱯᱟᱥᱚᱨ ᱜᱨᱟᱢ ᱛᱮ, ᱛᱚ ᱦᱚᱨ ᱵᱤᱨ, ᱦᱚᱸ ᱛᱟᱯ, ᱢᱟᱪ ᱦᱟᱹᱥᱩ, ᱵᱚᱦᱚᱜ ᱦᱟᱹᱥᱩ, ᱚᱥᱩᱵᱤᱫᱷᱟ ᱫᱚ ᱯᱟᱞᱮ ᱦᱮᱱᱟᱜ ᱛᱟᱵᱚᱱ ᱠᱷᱟᱱ ᱞᱟᱹᱭ ᱥᱚᱫᱚᱨ ᱟᱵᱚᱱ᱾ ᱵᱟᱝᱟ, ᱚᱱᱟ ᱫᱚ ᱱᱚᱰᱮ ᱜᱮᱵᱚ ᱫᱩᱲᱩᱵ ᱠᱟᱛᱮ ᱵᱚ ᱨᱚᱯᱚᱲ ᱠᱟᱱᱟ᱾ ᱮᱱᱛᱮ ᱱᱚᱰᱮ ᱟᱵᱚ ᱢᱚᱱᱛᱟᱥᱩᱨ ᱢᱟᱹᱡᱷᱤ ᱵᱟᱵᱟ ᱱᱟᱦᱟᱜ ᱡᱟᱦᱟᱸ ᱞᱮ ᱦᱮᱡ ᱟᱠᱟᱱᱟ, ᱦᱟᱸᱰᱮ ᱱᱟᱦᱟᱜ ᱚᱠᱟ ᱞᱮᱠᱟ ᱞᱮ ᱵᱤᱫᱟᱹᱭ ᱠᱟᱱᱟ, ᱚᱵᱚᱥᱥᱳᱭ ᱦᱚᱨ ᱵᱤᱨ ᱠᱚᱨᱮ ᱫᱚ ᱚᱱᱠᱟ ᱴᱟᱴᱠᱟ ᱵᱤᱨᱛᱤ ᱦᱚᱸ ᱵᱟᱝᱟ ᱥᱮ ᱪᱮᱫ ᱦᱚᱸ ᱵᱟᱝᱟ, ᱟᱞᱮ ᱫᱚ ᱱᱟᱯᱟᱭ ᱛᱮᱜᱮ ᱥᱮᱴᱮᱨ ᱟᱠᱟᱱᱟ᱾ ᱱᱚᱰᱮ ᱢᱚᱱᱛᱟᱥᱩᱨ ᱠᱚᱲᱟ ᱫᱷᱟᱹᱵᱤᱡ ᱛᱮ ᱱᱚᱝᱠᱟ᱾ ᱦᱳᱭ᱾ ᱱᱚᱰᱮ ᱱᱟᱯᱟᱭ ᱛᱮᱜᱮ ᱥᱮᱴᱮᱨ ᱟᱠᱟᱱᱟ᱾ ᱢᱟ ᱛᱚᱵᱮ᱾ ᱚᱸᱰᱮ ᱠᱷᱚᱱ ᱜᱮ᱾ ᱴᱷᱤᱠ ᱜᱮᱭᱟ, ᱴᱷᱤᱠ ᱜᱮᱭᱟ᱾ ᱥᱤᱨᱚ, ᱥᱤᱨᱚ ᱜᱮᱢ ᱤᱭᱟᱹ ᱠᱮᱫ ᱫᱚ᱾ ᱚᱱᱠᱟ ᱜᱮ ᱚᱱᱠᱟᱜ ᱠᱟᱱᱟ ᱟᱫᱚ᱾ ᱚᱱᱠᱟ ᱜᱮ ᱚᱱᱠᱟᱜ ᱠᱟᱱ ᱜᱮᱭᱟ᱾ ᱦᱮᱸ, ᱢᱤᱫᱴᱟᱝ ᱫᱚ ᱦᱚᱴᱚᱜ ᱨᱮ ᱛᱚᱞ ᱢᱮ᱾ ᱩᱱᱤ ᱫᱟᱬᱟ ᱞᱮᱠᱷᱟᱱ ᱫᱚ ᱚᱠᱟ ᱵᱩᱨᱩ ᱠᱚᱨᱮ ᱟᱫᱚ ᱟᱞᱮ ᱵᱮᱲᱟ ᱦᱚᱸ ᱢᱮᱱᱟᱜ ᱫᱚ᱾ ᱵᱟᱝ, ᱵᱩᱨᱩ ᱵᱟᱵᱟ ᱥᱮᱴᱮᱨ᱾ ᱢᱟᱱᱮ ᱵᱟᱝ ᱵᱟᱲᱟ ᱠᱟᱱᱟ᱾ ᱟᱫᱚ ᱪᱟᱞᱟᱣ ᱩᱛᱟᱹᱨ᱾ ᱟᱨ ᱢᱤᱫ ᱞᱚᱜᱚᱱ ᱛᱮ ᱧᱮᱞ ᱧᱟᱢ ᱠᱚᱣᱟ᱾ ᱛᱟᱦᱚᱞᱮ ᱚᱠᱟ ᱫᱤᱱ ᱨᱮ ᱚᱠᱟ ᱦᱮᱸ? ᱱᱚᱣᱟ ᱫᱷᱚᱨᱟᱣ ᱵᱤᱱ ᱥᱮ᱾ ᱵᱩᱫᱽᱫᱷᱤ ᱨᱮ ᱫᱚ ᱫᱷᱚᱨᱟᱣ ᱤᱭᱟᱹ ᱞᱟᱜᱟᱣ ᱛᱮ᱾ ᱫᱷᱚᱨᱟᱣ ᱵᱤᱱ᱾ ᱢᱮᱱᱟᱜ ᱜᱮᱭᱟ, ᱢᱮᱱᱟᱜ ᱜᱮᱭᱟ᱾ ᱚᱱᱟ ᱦᱚᱸ ᱢᱮᱱᱟᱜ ᱜᱮᱭᱟ, ᱚᱠᱟ ᱴᱷᱮᱱ ᱢᱮᱱᱟᱜᱼᱟ, ᱚᱠᱟ ᱴᱷᱮᱱ ᱵᱟᱹᱱᱩᱜᱼᱟ, ᱚᱱᱟ ᱠᱟᱹᱴᱤᱡ ᱢᱤᱫ ᱵᱟᱨ ᱯᱚᱛᱚᱵ ᱨᱚᱯᱚᱲ ᱧᱚᱜᱚᱜᱼᱟ᱾ ᱟᱹᱰᱤ ᱵᱷᱟᱹᱜᱤ᱾ ᱯᱚᱨᱢᱟ ᱵᱟᱹᱵᱩ ᱦᱟᱛᱮ ᱞᱟᱜᱟᱢ ᱠᱮᱫ ᱛᱟᱞᱟᱝ᱾ ᱟᱨ ᱤᱧ ᱢᱟ ᱫᱩᱠᱟᱹ ᱥᱮᱱᱚᱜ ᱠᱟᱱᱟ᱾ ᱠᱟᱹᱴᱤᱡ ᱨᱚᱯᱚᱲ ᱧᱚᱜᱟᱜ ᱠᱷᱟᱱ ᱵᱟᱝ, ᱟᱹᱰᱤ ᱵᱷᱟᱹᱜᱤ᱾ ᱱᱚᱣᱟ ᱫᱚ ᱟᱹᱲᱤᱥ ᱠᱟᱛᱷᱟ ᱫᱚ ᱵᱟᱝ, ᱟᱹᱲᱤᱥ ᱠᱟᱛᱷᱟ ᱫᱚ ᱟᱹᱵᱤᱱ ᱞᱟᱜᱟᱣ ᱞᱮᱵᱤᱱ, ᱥᱩᱱᱩᱢ ᱨᱮ᱾ ᱱᱚᱣᱟ ᱫᱚ ᱵᱮᱥ ᱵᱮᱥ ᱛᱮᱵᱚ ᱨᱚᱯᱚᱲ᱾ ᱢᱟᱥᱮ᱾ ᱞᱮᱠᱷᱟᱱ ᱫᱚ ᱵᱮᱨᱮᱫ ᱜᱮᱭᱟ ᱠᱚ᱾ ᱥᱤᱠᱲᱤᱡ ᱠᱚ ᱟᱞᱮ ᱵᱩᱨᱩ ᱫᱤᱥᱚᱢ ᱢᱟ ᱠᱟᱹᱴᱤᱡ ᱠᱚ ᱜᱮᱜᱮᱨ, ᱜᱮᱜᱮᱨ ᱫᱷᱟᱨᱟ ᱜᱮ᱾ ᱨᱟᱥᱛᱟ ᱢᱮᱱᱟᱜ ᱠᱷᱟᱱ ᱫᱷᱩᱣᱟᱹ ᱧᱚᱜ ᱞᱮᱠᱷᱟᱱ ᱩᱰᱟᱹᱣ ᱧᱚᱜᱚᱜᱼᱟ᱾ ᱩᱰᱟᱹᱣᱟ, ᱵᱟᱭ, ᱵᱟᱭ, ᱴᱷᱤᱠ ᱵᱤᱱ ᱧᱮᱞᱮᱫ ᱠᱚᱣᱟ᱾ ᱴᱷᱤᱠ ᱠᱟᱛᱷᱟ ᱜᱮ᱾ ᱡᱮ ᱜᱤᱨ ᱞᱮᱴᱟ᱾ ᱢᱤᱫ ᱱᱚᱰᱮᱠ ᱨᱮᱦᱚᱸ ᱠᱚ ᱩᱰᱟᱹᱣ ᱧᱚᱜ, ᱩᱰᱟᱹᱣ ᱧᱚᱜᱚᱜᱼᱟ᱾ ᱦᱟᱹᱱᱤ ᱜᱚᱲᱚᱢ ᱡᱟᱶᱟᱭ ᱢᱮᱱᱟᱭᱟ᱾ ᱟᱨ ᱩᱱᱤ ᱦᱚᱸ ᱥᱟᱵ ᱩᱛᱟᱹᱨ ᱠᱮᱫ ᱫᱚ᱾ ᱟᱹᱰᱤ ᱮᱴᱠᱮᱴᱚᱬᱮ ᱡᱟᱭᱜᱟ ᱨᱮᱵᱚᱱ ᱫᱤᱥᱚᱢ ᱫᱩᱱᱤᱭᱟᱹ ᱨᱮ ᱟᱵᱚ ᱥᱟᱱᱛᱟᱲ ᱥᱚᱢᱟᱡᱽ ᱨᱮ ᱢᱮᱱᱟᱜ ᱜᱮᱛᱟᱵᱚᱱᱟ ᱟᱨ ᱵᱚᱱ ᱵᱟᱰᱟᱭ ᱜᱮᱭᱟ ᱡᱚᱛᱚ ᱦᱚᱲ᱾ ᱵᱟᱝ ᱥᱮ? ᱟᱫᱚ ᱟᱞᱮᱭᱟᱜ ᱦᱤᱥᱟᱹᱵ ᱫᱚ ᱦᱟᱸᱜ ᱞᱮ ᱢᱮᱱᱮᱫᱼᱟ, ᱟᱹᱞᱤᱧ ᱦᱚᱸ ᱠᱩᱲᱤ ᱯᱟᱦᱴᱟ ᱠᱟᱱᱟ᱾ ᱛᱮᱦᱮᱧ ᱫᱚ ᱦᱩᱱᱟᱹᱝ ᱟᱯᱮ ᱫᱚ ᱵᱟᱹᱦᱩ ᱜᱤᱫᱽᱨᱟᱹ ᱯᱮ ᱟᱹᱜᱩᱭ ᱡᱚᱝᱟ᱾ ᱠᱩᱲᱤ ᱯᱟᱦᱴᱟ ᱨᱮᱱ ᱢᱟᱹᱡᱷᱤ ᱢᱟᱯᱟᱧᱡᱤ ᱯᱮ ᱢᱩᱠᱷᱟᱹᱨ ᱠᱚᱣᱟ᱾ ᱛᱮᱦᱮᱧ ᱫᱚ ᱟᱯᱮ ᱫᱚ ᱦᱟᱸᱜ ᱯᱮ ᱟᱹᱜᱩ ᱴᱷᱤᱠ ᱟᱠᱟᱱ ᱛᱮ ᱟᱨᱦᱚᱸ ᱟᱞᱮ ᱯᱮ ᱠᱚᱭᱮᱫ ᱞᱮᱭᱟ ᱢᱟᱹᱡᱷᱤ ᱢᱩᱠᱷᱟᱹᱨ, ᱚᱱᱟᱛᱮ ᱩᱣᱟᱹ ᱧᱚᱜ ᱞᱮ ᱦᱳᱭ, ᱵᱟᱯ ᱫᱷᱚᱱ, ᱟᱯᱮ᱾ ᱚᱱᱟᱛᱮ ᱩᱣᱟᱹ ᱧᱚᱜ ᱞᱮ ᱵᱩᱡᱷᱟᱹᱣᱮᱫᱼᱟ᱾ ᱦᱳᱭ᱾ ᱦᱮᱸ, ᱛᱮᱦᱮᱧ ᱫᱚᱠᱚ ᱤᱫᱤ ᱴᱷᱤᱠ ᱠᱮᱫᱮ ᱛᱟᱵᱚᱱ ᱛᱮ ᱟᱨᱦᱚᱸ ᱩᱞᱴᱟᱹ ᱛᱮ ᱟᱵᱚ ᱫᱚ ᱢᱟᱹᱡᱷᱤ ᱢᱩᱠᱷᱟᱹᱨ ᱠᱚ ᱠᱚᱭᱮᱫ ᱵᱚᱱᱟ᱾ ᱟᱵᱚ ᱢᱟ ᱵᱟᱵᱚᱱ ᱡᱟᱹᱨᱤᱭᱟ, ᱵᱟᱵᱚᱱ ᱪᱤᱠᱟᱹᱭᱟ, ᱟᱵᱚ ᱫᱚ ᱛᱤᱱᱟᱹᱜ ᱫᱟᱢ ᱛᱮ ᱛᱤᱠᱱᱤ ᱛᱟᱵᱚᱱ, ᱤᱱᱟᱹᱜ ᱠᱚ ᱮᱢᱟ ᱵᱚᱱ ᱠᱷᱟᱱ ᱜᱮ ᱪᱷᱤᱸᱰᱟᱹ᱾ ᱦᱚᱸ, ᱮᱠᱫᱚᱢ ᱡᱚᱦᱟᱨ ᱜᱮ᱾ ᱟᱞᱮ ᱦᱚᱸ ᱢᱤᱫ ᱵᱟᱨ ᱯᱚᱫ ᱞᱮ ᱨᱚᱲ ᱧᱚᱜᱟ᱾ ᱦᱳᱭ, ᱚᱱᱟ ᱫᱚ ᱜᱚᱢᱠᱮ, ᱛᱚ, ᱜᱚᱢᱠᱮ ᱟᱸᱡᱚᱢ ᱵᱤᱱ, ᱦᱮᱸ, ᱜᱚᱢᱠᱮ ᱟᱸᱡᱚᱢ ᱵᱤᱱ᱾ ᱛᱚ, ᱥᱤᱞᱚ ᱜᱷᱟᱹᱴᱤ ᱟᱹᱞᱤᱧ ᱦᱚᱸ ᱦᱩᱱᱟᱹᱝ ᱞᱤᱧ ᱪᱟᱞᱟᱣ ᱞᱮᱱ ᱠᱷᱟᱱ, ᱟᱹᱞᱤᱧ ᱦᱚᱸᱞᱤᱧ ᱪᱟᱞᱟᱣ ᱞᱮᱱᱠᱷᱟᱱ ᱫᱚ ᱟᱯᱮ ᱱᱤᱦᱟᱹᱛ ᱞᱤᱧ ᱢᱩᱠᱷᱟᱹ ᱯᱮᱭᱟ ᱞᱤᱧ᱾ ᱛᱚᱵᱮ ᱨᱮᱥᱮ ᱫᱚ ᱟᱞᱮ ᱦᱚᱸᱵᱤᱱ ᱦᱟᱸᱜ ᱵᱤᱱ ᱪᱤᱱᱦᱟᱹᱣ ᱠᱚᱣᱟ ᱵᱤᱱ ᱦᱟᱸᱜ᱾ ᱜᱚᱲᱦᱚᱲ ᱫᱟᱲᱮᱭᱟᱠᱚᱣᱟ᱾ ᱜᱚᱲᱦᱚᱲ ᱠᱚᱣᱟ ᱵᱤᱱ ᱵᱟᱝ, ᱱᱩᱠᱩ ᱫᱚ ᱟᱞᱮ ᱨᱮᱱ, ᱦᱮᱸ, ᱢᱟᱱᱮ ᱟᱞᱮ ᱨᱮᱱ ᱡᱚᱴᱟᱣ ᱦᱚᱲ ᱠᱟᱱᱟ ᱠᱚ᱾ ᱢᱟᱹᱱ ᱢᱟᱯᱟᱡᱤ ᱠᱟᱱᱟ ᱠᱚ᱾ ᱱᱚᱣᱟ ᱨᱮᱭᱟᱜ ᱢᱟ ᱱᱟᱦᱟᱜ ᱛᱚ ᱡᱟᱦᱟᱸ ᱫᱤᱥᱚᱢ ᱨᱮᱱ ᱜᱮᱠᱚ ᱦᱤᱡᱩᱜ, ᱛᱚ ᱟᱯᱮ ᱢᱟᱱᱟᱜ ᱢᱟ ᱤᱫᱤ ᱠᱟᱛᱮ ᱯᱮ ᱤᱭᱟᱹ ᱟᱠᱟᱱ ᱨᱮᱦᱚᱸ, ᱢᱟᱱᱮ ᱱᱚᱣᱟ ᱢᱟᱹᱡᱷᱤ ᱢᱩᱠᱷᱟᱹᱨ ᱫᱚ ᱤᱭᱟᱹ ᱦᱩᱭᱩᱜᱼᱟ᱾ ᱛᱚᱵᱮ ᱮᱱᱟ ᱥᱮ ᱟᱯᱮ ᱯᱮ ᱪᱤᱱᱦᱟᱹᱣ ᱫᱟᱲᱮᱭᱟᱜᱼᱟ᱾ ᱟᱨ ᱛᱟᱯᱚᱨᱮ ᱚᱸᱰᱮ ᱠᱷᱚᱱᱟᱜ ᱫᱚ ᱡᱩᱫᱤ ᱱᱚᱰᱮ, ᱡᱩᱫᱤ ᱚᱱᱟ ᱵᱟᱹᱵᱤᱱ ᱜᱚᱲᱦᱚᱱᱟ ᱵᱤᱱ, ᱛᱟᱦᱚᱞᱮ ᱟᱯᱮ ᱪᱮᱫ ᱞᱮᱠᱟ ᱛᱮᱯᱮ ᱪᱤᱱᱦᱟᱹᱣ ᱟᱯᱮ, ᱪᱤᱱᱦᱟᱹᱣ ᱯᱮ? ᱟᱨ ᱞᱟᱹᱭ ᱤᱫᱤ ᱯᱮᱭᱟ᱾ ᱜᱚᱲᱦᱚᱱ ᱵᱤᱱ ᱟᱹᱵᱤᱱ, ᱟᱹᱵᱤᱱ ᱜᱚᱲᱦᱚᱱ ᱵᱤᱱ᱾ ᱟᱞᱮ ᱥᱮᱫ ᱠᱷᱚᱱ ᱱᱚᱝᱠᱟ᱾ ᱟᱞᱮ ᱫᱤᱥᱚᱢ ᱫᱚ ᱠᱩᱲᱤ ᱯᱟᱦᱴᱟ ᱠᱚᱫᱚ ᱢᱟᱹᱡᱷᱤ ᱢᱩᱠᱷᱟᱹᱨ ᱫᱚ ᱮᱠᱟᱞ ᱵᱟᱞᱮ ᱤᱫᱤ ᱠᱚᱣᱟ᱾ ᱠᱚᱲᱟ ᱥᱟᱹᱨᱤ᱾ ᱟᱪᱪᱷᱟ, ᱦᱚᱸ, ᱮᱱᱛᱮ ᱟᱹᱞᱤᱧ ᱦᱚᱸ ᱟᱹᱜᱩ ᱠᱟᱜ ᱠᱚᱣᱟ ᱚᱱᱛᱮ ᱠᱷᱚᱱ ᱜᱮ᱾ ᱵᱟᱹᱦᱩ ᱜᱤᱫᱽᱨᱟᱹ ᱵᱤᱱ ᱟᱹᱜᱩ ᱟᱠᱟᱫ ᱠᱚ ᱠᱷᱟᱱ ᱫᱚ ᱟᱹᱫᱟᱹᱭ ᱵᱤᱱ᱾ ᱚᱱᱟ ᱛᱮᱜᱮ, ᱚᱱᱟ ᱵᱚᱱ ᱢᱮᱱᱮᱫᱼᱟ᱾ ᱛᱚ ᱱᱚᱜᱼᱚᱭ ᱱᱤᱱᱟᱹ ᱠᱟᱹᱴᱤᱡ ᱠᱟᱹᱴᱤᱡ ᱪᱩᱞᱩᱝ ᱠᱟᱛᱷᱟ ᱨᱮ ᱵᱚ ᱮᱯᱚᱨ ᱦᱮᱸᱰᱮᱡ ᱠᱟᱱᱟ ᱵᱚᱱ᱾ ᱢᱟᱱᱮ ᱱᱚᱣᱟ ᱫᱚ ᱢᱟᱹᱡᱷᱤ ᱫᱚ ᱢᱟᱱᱮ ᱪᱮᱫ ᱞᱮᱠᱟᱨᱮ ᱟᱯᱮ ᱢᱟᱹᱡᱷᱤ ᱯᱮ ᱪᱤᱱᱦᱟᱹᱣ ᱯᱮ ᱢᱟ, ᱤᱧ ᱢᱟᱹᱡᱷᱤ ᱢᱩᱠᱷᱟᱹᱨ ᱫᱚ ᱢᱟᱱᱮ ᱟᱠᱚ ᱫᱚ ᱢᱟᱹᱡᱷᱤ ᱢᱟᱹᱡᱷᱤ ᱠᱚ ᱪᱤᱱᱦᱟᱹᱣᱟ᱾ ᱦᱟᱸᱰᱮᱱ ᱠᱚ ᱢᱟᱹᱡᱷᱤ, ᱱᱚᱸᱰᱮᱱ ᱠᱚ ᱢᱟᱹᱡᱷᱤ᱾ ᱢᱟᱹᱡᱷᱤ ᱡᱩᱫᱤ ᱵᱟᱢ ᱢᱩᱠᱷᱟᱹᱱ ᱞᱮᱠᱷᱟᱱ, ᱡᱩᱫᱤ ᱢᱟᱹᱡᱷᱤ ᱵᱟᱢ ᱢᱩᱠᱷᱟᱹᱱ ᱞᱮᱠᱷᱟᱱ ᱫᱚ ᱟᱫᱚ ᱚᱠᱟ ᱞᱮᱠᱟ ᱨᱮ ᱫᱤᱥᱚᱢ ᱫᱚ ᱫᱟᱬᱟ? ᱟᱨ ᱚᱠᱟᱨᱮᱢ ᱤᱫᱤᱭᱮᱭᱟ? ᱦᱚᱸ, ᱟᱯᱮ ᱟᱞᱮ ᱞᱮ ᱪᱟᱞᱟᱣ ᱞᱮᱱᱠᱷᱟᱱ ᱟᱯᱮ ᱯᱮ ᱚᱱᱟ ᱫᱚ ᱟᱞᱮ ᱫᱤᱥᱚᱢ ᱫᱚ ᱵᱟᱝ, ᱚᱱᱟ ᱫᱚ ᱫᱤᱥᱚᱢ ᱨᱮᱭᱟᱜ ᱱᱤᱭᱚᱢ ᱛᱮᱫ ᱵᱚᱱ ᱞᱟᱹᱭᱮᱫ ᱛᱟᱵᱚᱱᱟ᱾ ᱥᱚᱢᱟᱡᱽ ᱨᱮᱫᱚ ᱵᱷᱟᱸᱰᱟᱱ ᱢᱟᱱᱮ ᱡᱚᱛᱚ ᱦᱚᱲ ᱜᱮᱵᱚᱱ ᱵᱟᱯᱞᱟ ᱵᱟᱲᱟ ᱟᱠᱟᱱᱟ, ᱜᱚᱴᱟ ᱠᱷᱚᱱ ᱜᱮᱵᱚᱱ ᱟᱹᱜᱩ ᱚᱱᱟ ᱫᱚ ᱱᱤᱭᱚᱢ ᱫᱚ ᱦᱩᱭᱩᱜ ᱠᱟᱱᱟ, ᱱᱚᱛᱮᱱᱟᱜ ᱢᱤᱫ ᱯᱨᱚᱠᱟᱨ ᱦᱩᱭᱩᱜ ᱠᱟᱱᱟ, ᱦᱟᱱᱛᱮᱱᱟᱜ ᱢᱤᱫ ᱯᱨᱚᱠᱟᱨ᱾ কিছুই দেয় না, খালি এই চোমড়াটা খালি দিয়ে দিত। হ্যাঁ, খালি চোমড়া।